ᱡᱚᱦᱟᱨ ᱥᱟᱱᱟᱢ ᱠᱚ, ᱱᱚᱣᱟ ᱥᱟᱹᱜᱟᱹᱭ ᱥᱟᱱᱛᱟᱲᱤ ᱢᱤᱰᱤᱭᱟ ᱟᱠᱷᱲᱟᱧ ᱥᱟᱹᱜᱩᱱ ᱫᱟᱨᱟᱢᱮᱫ ᱯᱮᱭᱟ᱾ ᱤᱧ ᱜᱮ ᱨᱚᱵᱤᱱᱫᱨᱚ᱾ ᱡᱷᱟᱲᱠᱷᱚᱸᱰ ᱯᱚᱱᱚᱛ ᱨᱮᱱᱟᱝ ᱥᱟᱱᱛᱟᱞ ᱯᱟᱨᱜᱟᱱᱟ ᱫᱩᱢᱠᱟᱹ ᱨᱮᱱᱟᱝ ᱡᱟᱦᱟᱸ ᱚᱞ ᱪᱤᱠᱤ ᱤᱫᱤ ᱠᱟᱛᱮ ᱥᱤᱫᱩ ᱠᱟᱹᱱᱦᱩ ᱤᱭᱩᱱᱤᱵᱷᱟᱨᱥᱤᱴᱤ ᱯᱟᱹᱴᱷᱩᱣᱟᱹ ᱠᱚ ᱵᱤᱨᱳᱫᱷ ᱥᱚᱫᱚᱨ ᱞᱮᱫᱼᱟ, ᱚᱱᱟ ᱛᱟᱭᱚᱢ ᱥᱟᱱᱛᱟᱲ ᱯᱟᱨᱜᱟᱱᱟ ᱨᱮᱱ ᱠᱤᱪᱷᱩ ᱜᱟᱱ ᱚᱞ ᱪᱤᱠᱤ ᱵᱟᱝ ᱠᱩᱥᱤᱭᱟᱱ ᱦᱚᱲ ᱠᱚ ᱥᱳᱥᱟᱞ ᱢᱤᱰᱤᱭᱟ ᱛᱟᱞᱟ ᱛᱮᱦᱚᱸ ᱠᱚ ᱦᱮᱡ ᱞᱮᱱᱟ᱾ ᱥᱳᱥᱟᱞ ᱢᱤᱰᱤᱭᱟ ᱨᱮ ᱟᱠᱚᱣᱟᱜ ᱞᱟᱹᱭ ᱞᱮᱠᱟᱛᱮ ᱚᱞ ᱪᱤᱠᱤ ᱨᱮᱱᱟᱝ ᱡᱟᱦᱟᱸ ᱞᱤᱯᱤ ᱢᱮᱱᱟᱜ ᱟᱠᱟᱫᱼᱟ, ᱚᱱᱟ ᱞᱤᱯᱤ ᱞᱮᱠᱟᱛᱮ ᱥᱟᱱᱛᱟᱲᱤ ᱨᱚᱲ ᱵᱟᱝ ᱯᱩᱥᱴᱟᱹᱣ ᱠᱟᱱᱟ᱾ ᱚᱱᱟ ᱞᱟᱹᱜᱤᱫ ᱛᱮ ᱟᱞᱮ ᱯᱟᱦᱴᱟ ᱠᱷᱚᱱ ᱚᱞ ᱪᱤᱠᱤ ᱨᱮᱱᱟᱝ ᱵᱤᱨᱳᱫᱷ ᱞᱮ ᱥᱚᱫᱚᱨᱮᱜᱼᱟ᱾ ᱢᱮᱱᱠᱷᱟᱱ ᱥᱳᱥᱟᱞ ᱢᱤᱰᱤᱭᱟ ᱠᱚᱨᱮ ᱦᱚᱸ ᱦᱮᱡ ᱠᱟᱛᱮ ᱡᱟᱦᱟᱸ ᱠᱚ ᱚᱞ ᱪᱤᱠᱤ ᱠᱚ ᱵᱤᱨᱳᱫᱷᱮᱫ ᱠᱟᱱᱟ, ᱩᱱᱠᱩ ᱱᱟᱯᱟᱭ ᱛᱮ ᱟᱠᱚᱣᱟᱜ ᱵᱤᱨᱳᱫᱷ ᱵᱟᱝ ᱠᱚ ᱫᱚᱦᱚ ᱫᱟᱲᱮᱭᱟᱫᱟ᱾ ᱚᱱᱟ ᱤᱫᱤ ᱠᱟᱛᱮ ᱵᱟᱰᱟᱭ ᱧᱟᱢ ᱞᱮᱱᱟ ᱪᱤ ᱚᱞ ᱪᱤᱠᱤ ᱤᱫᱤ ᱠᱟᱛᱮ ᱩᱱᱠᱩ ᱦᱚᱲᱟᱜ ᱱᱤᱥᱴᱟᱹ ᱯᱩᱥᱴᱟᱹ ᱵᱟᱰᱟᱭ ᱵᱟᱹᱱᱩᱜ ᱛᱟᱠᱚᱣᱟ ᱟᱨ ᱵᱟᱝ ᱵᱟᱰᱟᱭ ᱠᱟᱛᱮ ᱜᱮ ᱚᱞ ᱪᱤᱠᱤ ᱨᱮᱱᱟᱝ ᱵᱤᱨᱳᱫᱷ ᱦᱩᱭᱩᱜ ᱠᱟᱱ ᱛᱟᱦᱮᱸᱫ᱾ ᱱᱚᱣᱟ ᱚᱞ ᱪᱤᱠᱤ ᱨᱮᱱᱟᱝ ᱵᱤᱨᱳᱫᱷ ᱤᱫᱤ ᱠᱟᱛᱮ ᱛᱤᱱᱟᱹᱝ ᱜᱟᱱ ᱥᱟᱱᱛᱟᱲ ᱥᱟᱶᱛᱟ ᱢᱩᱫᱽᱨᱮ ᱚᱞ ᱪᱤᱠᱤ ᱫᱩᱞᱟᱹᱲᱤᱭᱟᱹ ᱢᱮᱱᱟᱜ ᱟᱠᱟᱫ ᱠᱚᱣᱟ, ᱩᱱᱠᱩ ᱱᱚᱣᱟ ᱮᱴᱠᱮᱴᱚᱬᱮ ᱠᱷᱚᱱ ᱥᱟᱱᱛᱟᱲ ᱯᱟᱨᱜᱟᱱᱟ ᱴᱚᱴᱷᱟ ᱨᱮᱱ ᱦᱚᱲ ᱠᱚ ᱚᱞ ᱪᱤᱠᱤ ᱥᱮᱪᱮᱫ ᱦᱚᱪᱚᱭ ᱞᱟᱹᱜᱤᱫ ᱛᱮ ᱚᱞ ᱪᱤᱠᱤ ᱪᱷᱟᱨᱟᱣ ᱯᱟᱥᱱᱟᱣ ᱚᱵᱷᱤᱡᱟᱱ ᱛᱚᱸᱜᱮ ᱫᱚᱦᱚ ᱟᱠᱟᱫᱼᱟ᱾ ᱟᱨ ᱱᱚᱣᱟ ᱚᱵᱷᱤᱡᱟᱱ ᱫᱩᱢᱠᱟᱹ ᱦᱚᱱᱚᱛ ᱨᱮᱭᱟᱜ ᱢᱟᱥᱨᱤᱭᱟ ᱯᱨᱚᱠᱷᱚᱸᱰ ᱨᱮᱭᱟᱜ ᱠᱤᱥᱣᱟᱰᱤ, ᱞᱚᱛᱟᱵᱚᱱᱤ, ᱣᱟᱰᱤ, ᱠᱮᱱᱫᱨᱚᱱᱚᱜᱚᱨ ᱥᱟᱶᱛᱮ ᱟᱨᱦᱚᱸ ᱟᱹᱰᱤᱜᱟᱱ ᱥᱟᱱᱛᱟᱲ ᱟᱹᱛᱩ ᱛᱮ ᱪᱟᱞᱟᱣ ᱠᱟᱛᱮ ᱚᱞ ᱪᱤᱠᱤ ᱵᱟᱵᱚᱫ ᱛᱮ ᱪᱷᱟᱨᱟᱣ ᱯᱟᱥᱱᱟᱣ ᱠᱟᱹᱢᱤ ᱦᱚᱨᱟ ᱦᱚᱸ ᱱᱤᱛ ᱛᱚᱸᱜᱮ ᱫᱚᱦᱚ ᱟᱠᱟᱱᱟ᱾ ᱟᱨ ᱱᱚᱣᱟ ᱡᱟᱦᱟᱸ ᱚᱞ ᱪᱤᱠᱤ ᱞᱤᱯᱤ ᱨᱮᱱᱟᱝ ᱪᱷᱟᱨᱟᱣ ᱯᱟᱥᱱᱟᱣ ᱦᱩᱭᱩᱜ ᱠᱟᱱᱟ, ᱚᱱᱟ ᱨᱮᱱ ᱟᱹᱭᱩᱨᱤᱭᱟᱹ ᱫᱚ ᱡᱟᱢᱥᱮᱫᱽᱯᱩᱨ ᱫᱷᱟᱲ ᱫᱤᱥᱚᱢ ᱛᱟᱞᱥᱟ ᱢᱟᱹᱡᱷᱤ ᱵᱟᱵᱟ ᱫᱩᱨᱜᱟᱪᱚᱨᱚᱱ ᱢᱩᱨᱢᱩ ᱜᱚᱢᱠᱮ ᱛᱟᱹᱠᱤᱱ᱾ ᱱᱚᱣᱟ ᱚᱞ ᱪᱤᱠᱤ ᱞᱤᱯᱤ ᱪᱷᱟᱨᱟᱣ ᱯᱟᱥᱱᱟᱣ ᱵᱟᱵᱚᱫ ᱛᱮ ᱢᱟᱹᱡᱷᱤ ᱵᱟᱵᱟ ᱛᱟᱹᱠᱤᱱᱟᱜ ᱞᱟᱹᱭ ᱢᱮᱱᱟᱜ ᱟᱠᱟᱫᱼᱟ ᱡᱮ ᱚᱞ ᱪᱤᱠᱤ ᱨᱮᱱᱟᱝ ᱟᱵᱤᱥᱠᱟᱨ ᱫᱚ 1925 ᱥᱟᱞᱮ ᱨᱮ ᱳᱰᱤᱥᱟ ᱯᱚᱱᱚᱛ ᱨᱮ ᱡᱟᱱᱟᱢ ᱞᱮᱱ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ ᱛᱟᱹᱠᱤᱱ ᱠᱤᱱ ᱚᱰᱚᱠ ᱞᱟᱜᱼᱟ᱾ ᱥᱟᱱᱛᱟᱲᱤ ᱵᱷᱟᱥᱟ ᱨᱮᱭᱟᱜ ᱚᱞ ᱪᱤᱠᱤ ᱞᱤᱯᱤ ᱛᱮ ᱱᱤᱛ ᱯᱚᱥᱪᱤᱢ ᱵᱟᱝᱜᱟᱞ, ᱳᱰᱤᱥᱟ, ᱟᱥᱟᱢ, ᱥᱟᱛᱮ ᱠᱩᱰᱟᱹᱢ ᱫᱤᱥᱚᱢ ᱡᱟᱦᱟᱸ ᱱᱮᱯᱟᱞ ᱨᱮᱦᱚᱸ ᱱᱚᱣᱟ ᱨᱮᱱᱟᱝ ᱢᱟᱱᱚᱛ ᱮ ᱧᱟᱢ ᱟᱠᱟᱫᱼᱟ ᱟᱨ ᱱᱤᱛ ᱚᱞ ᱪᱤᱠᱤ ᱞᱤᱯᱤ ᱛᱮ ᱚᱞᱚᱜ ᱯᱟᱲᱦᱟᱣ ᱦᱚᱸ ᱮᱛᱚᱦᱚᱵ ᱟᱠᱟᱱᱟ᱾ ᱱᱚᱣᱟ ᱠᱚ ᱥᱟᱶ ᱥᱟᱶᱛᱮ ᱢᱟᱹᱡᱷᱤ ᱵᱟᱵᱟ ᱫᱩᱨᱜᱟᱪᱚᱨᱚᱱ ᱢᱩᱨᱢᱩ ᱛᱟᱹᱠᱤᱱ ᱱᱚᱣᱟ ᱦᱚᱸᱠᱤᱱ ᱞᱟᱹᱭ ᱠᱮᱜᱼᱟ ᱡᱮ ᱱᱤᱛ ᱡᱟᱦᱟᱸᱭ ᱦᱮᱢᱚᱱᱛ ᱥᱚᱨᱠᱟᱨ ᱢᱮᱱᱟᱜ ᱟᱠᱟᱫᱮᱭᱟ, ᱱᱩᱭ ᱱᱟᱣᱟ ᱥᱤᱪᱪᱷᱟ ᱱᱤᱛᱤ 2020 ᱞᱮᱠᱟᱛᱮ ᱡᱟᱦᱟᱸ ᱛᱤᱱᱟᱹᱝ ᱴᱚᱴᱷᱟ ᱨᱮ ᱚᱞ ᱪᱤᱠᱤ ᱛᱮ ᱯᱟᱲᱦᱟᱣ ᱦᱩᱭᱩᱜ ᱠᱟᱱᱟ, ᱱᱚᱣᱟ ᱠᱚ ᱯᱟᱲᱦᱟᱣ ᱫᱚ ᱟᱠᱚᱣᱟᱜ ᱴᱚᱴᱷᱟ ᱞᱮᱠᱟ ᱛᱮᱜᱮ ᱯᱟᱲᱦᱟᱣ ᱦᱩᱭᱩᱜ ᱫᱚᱨᱠᱟᱨ ᱠᱟᱱᱟ᱾ ᱟᱨ ᱱᱚᱣᱟ ᱱᱟᱣᱟ ᱥᱤᱪᱪᱷᱟ ᱱᱤᱛᱤ ᱨᱮᱱᱟᱝ ᱟᱹᱱ ᱟᱹᱨᱤ ᱞᱮᱠᱟᱛᱮ ᱡᱟᱦᱟᱸ ᱛᱤᱱᱟᱹᱝ ᱜᱮ ᱥᱟᱱᱛᱟᱲᱤ ᱯᱟᱹᱴᱷᱩᱣᱟᱹ ᱢᱮᱱᱟᱜ ᱟᱠᱟᱫ ᱠᱚᱣᱟ, ᱱᱩᱠᱩ ᱟᱠᱚᱣᱟᱜ ᱚᱞ ᱪᱤᱠᱤ ᱞᱤᱯᱤ ᱛᱮ ᱯᱟᱲᱦᱟᱣ ᱦᱚᱪᱚ ᱫᱟᱲᱮᱭᱟᱜ ᱢᱟᱠᱚ, ᱚᱱᱟ ᱨᱮᱱᱟᱝ ᱯᱟᱹᱣᱲᱤ ᱥᱚᱨᱠᱟᱨ ᱯᱟᱦᱴᱟ ᱠᱷᱚᱱᱟᱜ ᱪᱮᱫᱟᱜ ᱵᱟᱝ ᱠᱚ ᱨᱟᱠᱟᱵ ᱟᱠᱟᱫᱼᱟ? ᱦᱟᱞᱮ ᱜᱮ ᱮᱥᱯᱤ ᱠᱚᱞᱮᱡᱽ ᱢᱤᱫᱴᱟᱝ ᱛᱟᱭᱚᱢ ᱫᱩᱢᱠᱟ ᱠᱷᱚᱱ ᱟᱞᱮ ᱱᱚᱣᱟ ᱯᱨᱮᱥ ᱠᱚᱱᱯᱷᱟᱨᱮᱱᱥ ᱠᱟᱛᱮ ᱥᱟᱱᱟᱢ ᱠᱚᱞᱮ ᱵᱟᱲᱟᱭ ᱦᱚᱪᱚᱭᱮᱫ ᱯᱮᱭᱟ ᱡᱮ ᱱᱚᱜᱼᱚᱭ ᱟᱵᱚ ᱡᱷᱟᱲᱠᱷᱚᱸᱰ ᱨᱮ ᱱᱤᱛᱚᱜ ᱱᱟᱣᱟ ᱥᱤᱠᱠᱷᱟ ᱱᱤᱛᱤ 2020 ᱞᱮᱠᱟᱛᱮ ᱡᱟᱦᱟᱸ ᱟᱯᱟᱱ ᱟᱹᱯᱤᱱ ᱪᱷᱮᱛᱨᱤ ᱵᱷᱟᱥᱟ ᱨᱮᱱᱟᱜ ᱢᱟᱛᱨᱤ ᱵᱷᱟᱥᱟ ᱛᱮ, ᱡᱟᱱᱟᱢ ᱯᱟᱹᱨᱥᱤ ᱛᱮ ᱚᱞ ᱯᱟᱲᱦᱟᱣ ᱛᱮᱫᱚ ᱚᱱᱟ ᱚᱫᱷᱤᱠᱟᱨ ᱠᱚ ᱧᱟᱢ ᱟᱠᱟᱫᱼᱟ᱾ ᱱᱚᱣᱟ ᱞᱮᱠᱟ ᱛᱮᱜᱮ ᱥᱟᱱᱟᱢ ᱟᱹᱫᱤᱵᱟᱹᱥᱤ ᱨᱟᱡᱽ ᱨᱤᱱ ᱟᱯᱟᱱ ᱟᱹᱯᱤᱱ ᱠᱤᱛᱟᱹᱵ ᱠᱚ ᱪᱷᱟᱯᱟᱭᱮᱫᱼᱟ ᱟᱠᱚᱣᱟᱜ ᱵᱷᱟᱥᱟ ᱟᱨ ᱞᱤᱯᱤ ᱛᱮ᱾ ᱚᱱᱠᱟᱜᱮ ᱟᱵᱚ ᱡᱷᱟᱲᱠᱷᱚᱸᱰ ᱨᱮᱦᱚᱸ ᱟᱵᱚᱣᱟᱜ ᱢᱚᱬᱮ ᱜᱚᱴᱟᱝ ᱪᱷᱮᱛᱨᱤ ᱵᱷᱟᱥᱟ, ᱡᱟᱦᱟᱸ ᱫᱚ ᱠᱷᱟᱲᱭᱟ, ᱠᱩᱲᱩᱠ, ᱥᱟᱱᱛᱟᱞᱤ, ᱢᱩᱱᱰᱟ, ᱳᱨᱟᱸᱣ ᱠᱟᱱᱟ, ᱱᱚᱣᱟ ᱠᱚᱨᱮᱱᱟᱜ ᱵᱷᱟᱥᱟ ᱨᱮᱱᱟᱜ ᱠᱤᱛᱟᱹᱵ ᱪᱷᱟᱯᱟᱜ ᱠᱟᱱᱟ᱾ ᱟᱫᱚ ᱵᱟᱲᱟᱭ ᱛᱟᱦᱮᱱ ᱢᱟ, ᱱᱚᱜᱼᱚᱭ 2005, 2007, 2016, 2019 ᱨᱮᱦᱚᱸ ᱠᱤᱛᱟᱹᱵ ᱠᱚ ᱪᱷᱟᱯᱟ ᱟᱠᱟᱱᱟ, ᱯᱚᱛᱚᱵ ᱠᱚ ᱪᱷᱟᱯᱟ ᱟᱠᱟᱱᱟ᱾ ᱚᱱᱟ ᱡᱚᱱᱡᱟᱹᱛᱤ ᱵᱷᱟᱥᱟ ᱨᱮᱭᱟᱜ, ᱥᱟᱱᱛᱟᱞᱤ ᱵᱷᱟᱥᱟ ᱨᱮᱭᱟᱜ ᱫᱚ ᱚᱞᱪᱤᱠᱤ ᱞᱤᱯᱤ ᱛᱮ ᱪᱷᱟᱯᱟ ᱟᱠᱟᱱᱟ᱾ ᱱᱤᱛᱚᱜ ᱡᱟᱦᱟᱸ ᱱᱟᱣᱟ ᱥᱤᱪᱪᱷᱟ ᱱᱤᱛᱤ ᱦᱤᱥᱟᱹᱵ ᱛᱮ ᱱᱤᱭᱟᱹ ᱦᱤᱡᱩᱜ ᱠᱟᱱ ᱥᱮᱥᱚᱱ ᱠᱷᱚᱱ ᱯᱟᱲᱦᱟᱣ ᱥᱴᱟᱨᱴᱚᱜᱼᱟ, ᱱᱚᱣᱟ ᱞᱟᱹᱜᱤᱫ ᱛᱮ ᱵᱟᱨᱭᱟ ᱠᱤᱛᱟᱹᱵ ᱵᱟᱝ ᱪᱷᱟᱯᱟ ᱟᱠᱟᱱᱟ, ᱢᱮᱛᱷ ᱟᱨ ᱤᱵᱷᱤᱮᱥ᱾ ᱱᱚᱣᱟ ᱢᱮᱛᱷ ᱟᱨ ᱤᱵᱷᱤᱮᱥ ᱫᱚ ᱫᱮᱵᱽᱱᱟᱜᱚᱨᱤ ᱛᱮ ᱞᱤᱯᱤ ᱛᱮ ᱪᱷᱟᱯᱟ ᱨᱮᱭᱟᱜ ᱠᱚ ᱠᱩᱨᱩᱢᱩᱴᱩᱭᱮᱫᱼᱟ᱾ ᱱᱚᱣᱟ ᱨᱮ ᱪᱮᱫ ᱪᱤᱠᱟᱹᱜ ᱠᱟᱱᱟ, ᱟᱫᱷᱟ ᱠᱤᱛᱟᱹᱵ ᱪᱷᱟᱯᱟ ᱟᱠᱟᱱᱟ ᱚᱞᱪᱤᱠᱤ ᱛᱮ ᱟᱨ ᱟᱫᱷᱟ ᱫᱚ ᱪᱷᱟᱯᱟᱜᱼᱟ ᱫᱮᱵᱽᱱᱟᱜᱚᱨᱤ ᱛᱮ᱾ ᱟᱵᱚᱨᱮᱱ ᱜᱤᱫᱽᱨᱟᱹ ᱠᱚ, ᱥᱟᱱᱛᱟᱲᱤ ᱵᱷᱟᱥᱟ ᱨᱮᱱ ᱜᱤᱫᱽᱨᱟᱹ ᱠᱚ ᱚᱞ ᱯᱟᱲᱦᱟᱣ ᱟᱹᱰᱤ ᱠᱚ ᱢᱩᱥᱠᱤᱞᱚᱜᱼᱟ᱾ ᱡᱟᱦᱟᱸ ᱛᱤᱱᱟᱹᱜ ᱠᱚ ᱞᱟᱦᱟ ᱥᱮᱫ ᱠᱚ ᱯᱟᱲᱦᱟᱣ ᱤᱫᱤ ᱟᱠᱟᱱᱟ, ᱜᱨᱮᱡᱩᱭᱮᱥᱚᱱ ᱟᱠᱟᱫ ᱠᱚ, ᱯᱤᱡᱤ ᱮᱫᱟ ᱠᱚ, ᱮᱢᱮ ᱮᱫᱟ ᱠᱚ, ᱩᱱᱠᱩ ᱠᱚᱫᱚ ᱯᱟᱲᱦᱟᱣ ᱦᱚᱪᱚᱱ, ᱡᱟᱦᱟᱸ ᱢᱟᱲᱟᱝ ᱥᱮᱫ ᱫᱮᱵᱽᱱᱟᱜᱚᱨᱤ ᱛᱮᱜᱮ ᱪᱟᱞᱟᱜ᱾ ᱢᱮᱱᱠᱷᱟᱱ ᱱᱤᱛᱚᱜ ᱞᱟᱛᱟᱨ ᱥᱛᱚᱨ ᱠᱷᱚᱱ, 1 ᱠᱞᱟᱥ ᱠᱷᱚᱱ 5 ᱠᱞᱟᱥ, 7 ᱠᱞᱟᱥ ᱦᱟᱹᱵᱤᱡ ᱡᱟᱦᱟᱸ ᱡᱟᱱᱟᱢ ᱟᱲᱟᱝ ᱛᱮ ᱟᱵᱚ ᱵᱚᱱ ᱥᱮᱪᱮᱫᱚᱜᱼᱟ, ᱚᱱᱟ ᱨᱮᱱᱟᱜ ᱠᱤᱛᱟᱹᱵ ᱫᱚ ᱡᱮᱢᱚᱱ ᱚᱞ ᱪᱤᱠᱤ ᱛᱮ ᱪᱷᱟᱯᱟᱜ ᱢᱟ᱾ ᱱᱚᱣᱟ ᱤᱫᱤ ᱠᱟᱛᱮ ᱜᱮ ᱮᱯᱮᱨᱦᱮᱸᱰᱮᱡ ᱪᱟᱞᱟᱜ ᱠᱟᱱᱟ᱾ ᱱᱤᱛᱚᱜ ᱟᱯᱮ ᱥᱟᱱᱟᱢ ᱠᱚ ᱵᱟᱲᱟᱭ ᱦᱚᱪᱚᱭᱮᱫ ᱯᱮᱭᱟ ᱡᱮ ᱟᱹᱰᱤ ᱥᱩᱨ ᱫᱤᱱ ᱨᱮ, ᱜᱟᱯᱟ ᱢᱮᱭᱟᱝ ᱵᱷᱤᱛᱤᱨ ᱨᱮᱜᱮ ᱨᱟᱸᱪᱤ ᱨᱮ ᱥᱟᱱᱟᱢ ᱡᱷᱟᱲᱠᱷᱚᱸᱰ ᱨᱮᱱ ᱟᱹᱫᱤᱵᱟᱹᱥᱤ ᱥᱟᱱᱛᱟᱞ ᱥᱚᱢᱟᱡᱽ ᱨᱮᱱ ᱢᱟᱹᱡᱷᱤ ᱯᱟᱨᱜᱟᱱᱟ ᱵᱮᱵᱚᱥᱛᱷᱟ ᱨᱮᱱ ᱟᱵᱚᱨᱮᱱ ᱚᱞ ᱯᱟᱲᱦᱟᱣ ᱜᱟᱹᱠᱷᱩᱲᱤᱭᱟᱹ ᱠᱚ, ᱵᱩᱫᱽᱫᱷᱤᱡᱤᱵᱤ ᱠᱚᱣᱟᱜ ᱫᱩᱯᱲᱩᱵ ᱦᱩᱭᱩᱜᱼᱟ᱾ ᱟᱨ ᱚᱸᱰᱮ ᱫᱩᱲᱩᱵ ᱠᱟᱛᱮ ᱟᱞᱟᱜᱽ ᱟᱞᱟᱜᱽ ᱡᱮᱞᱟ ᱨᱮᱱ ᱠᱳᱚᱨᱰᱤᱱᱮᱴᱚᱨ ᱠᱚ ᱵᱮᱱᱟᱜᱼᱟ᱾ ᱟᱨ ᱩᱱᱠᱩ ᱠᱳᱚᱨᱰᱤᱱᱮᱴᱚᱨ ᱵᱮᱱᱟᱣ ᱠᱟᱛᱮ ᱚᱱᱟ ᱯᱨᱚᱠᱷᱚᱸᱰ ᱥᱛᱚᱨ ᱨᱮᱠᱚ ᱠᱟᱹᱢᱤᱭᱟ ᱟᱨ ᱟᱹᱛᱩ ᱟᱹᱛᱩ ᱚᱞ ᱪᱤᱠᱤ ᱪᱷᱟᱨᱟᱣ ᱯᱟᱥᱱᱟᱣ ᱨᱮᱠᱚ ᱠᱟᱹᱢᱤᱭᱟ᱾ ᱚᱱᱟ ᱥᱟᱶ ᱥᱟᱶᱛᱮ ᱟᱵᱚ ᱟᱱᱫᱳᱞᱚᱱ ᱨᱮᱭᱟᱜ ᱨᱩᱯᱨᱮᱠᱷᱟ ᱦᱚᱸ ᱵᱮᱱᱟᱜᱼᱟ ᱚᱸᱰᱮ ᱜᱮ, ᱡᱟᱦᱟᱸ ᱫᱚ ᱡᱟᱦᱟᱸ ᱞᱮᱠᱟᱱᱟᱜ ᱜᱮ ᱩᱜᱨᱚ ᱟᱱᱫᱳᱞᱚᱱ ᱦᱩᱭᱩᱜ ᱪᱮ ᱥᱟᱱᱛᱤᱯᱩᱨᱱᱚ ᱟᱱᱫᱳᱞᱚᱱ ᱦᱩᱭᱩᱜ, ᱱᱚᱣᱟ ᱫᱚ ᱡᱷᱟᱲᱠᱷᱚᱸᱰ ᱡᱟᱠᱟᱛ ᱨᱮᱱ ᱥᱟᱱᱟᱢ ᱜᱚᱢᱠᱮ ᱠᱚ ᱫᱩᱲᱩᱵ ᱢᱤᱫ ᱠᱟᱛᱮ, ᱢᱟᱹᱡᱷᱤ ᱠᱚ, ᱯᱟᱨᱜᱟᱱᱟ ᱠᱚ, ᱥᱟᱶᱛᱟ ᱥᱩᱥᱟᱹᱨᱤᱭᱟᱹ ᱫᱩᱞᱟᱹᱲᱤ ᱠᱚ ᱫᱩᱲᱩᱵ ᱠᱟᱛᱮ ᱚᱱᱟ ᱠᱚ ᱮᱱᱮ ᱦᱤᱞᱳᱜ ᱨᱟᱭ ᱠᱚ ᱵᱮᱱᱟᱣᱟ᱾ ᱟᱫᱚ ᱢᱟ ᱥᱟᱱᱟᱢ ᱠᱚ ᱱᱚᱣᱟ ᱵᱟᱲᱟᱭ ᱠᱟᱜ ᱢᱟ, ᱥᱟᱱᱛᱟᱲ ᱯᱟᱨᱜᱟᱱᱟ ᱠᱷᱚᱱ ᱠᱚᱞᱦᱟᱱ ᱦᱟᱹᱵᱤᱡ ᱥᱟᱱᱟᱢ ᱵᱚᱭᱦᱟ ᱠᱚ ᱟᱵᱚ ᱵᱚᱱ ᱢᱤᱫ ᱜᱮᱭᱟ, ᱟᱵᱚᱣᱟᱜ ᱩᱭᱦᱟᱹᱨ ᱢᱤᱫ ᱜᱮᱭᱟ, ᱟᱵᱚᱣᱟᱜ ᱨᱚᱲ ᱢᱤᱫ ᱜᱮᱭᱟ, ᱟᱵᱚᱣᱟᱜ ᱞᱟᱠᱪᱟᱨ ᱮᱱᱮᱡ ᱥᱮᱨᱮᱧ ᱢᱤᱫ ᱜᱮᱭᱟ, ᱟᱵᱚ ᱥᱟᱱᱟᱢ ᱵᱚᱱ ᱢᱤᱫ ᱜᱷᱟᱨᱚᱸᱡᱽ ᱨᱮᱱ ᱦᱚᱲ ᱠᱟᱱᱟ ᱵᱚᱱ᱾ ᱚᱱᱟᱛᱮ ᱟᱵᱚᱣᱟᱜ ᱥᱟᱱᱛᱟᱲᱤ ᱯᱟᱹᱨᱥᱤ ᱨᱮᱱᱟᱜ ᱞᱤᱯᱤ ᱫᱚ ᱚᱞ ᱪᱤᱠᱤ ᱠᱟᱱᱟ, ᱟᱨ ᱚᱱᱟ ᱚᱞ ᱪᱤᱠᱤ ᱛᱮᱜᱮ ᱟᱵᱚᱣᱟᱜ ᱠᱤᱛᱟᱹᱵ ᱫᱚ ᱪᱷᱟᱯᱟᱜ ᱢᱟ᱾ ᱱᱚᱣᱟ ᱡᱟᱦᱟᱸ ᱚᱞᱪᱤᱠᱤ ᱞᱤᱯᱤ ᱤᱫᱤ ᱠᱟᱛᱮ ᱥᱚᱨᱠᱟᱨ ᱥᱟᱞᱟᱜ ᱚᱞᱪᱤᱠᱤ ᱫᱩᱞᱟᱹᱲᱤᱭᱟᱹ ᱠᱚᱣᱟᱜ ᱡᱟᱦᱟᱸ ᱨᱟᱯᱟᱪᱟᱜ ᱢᱮᱱᱟᱜ ᱟᱠᱟᱫᱼᱟ, ᱱᱚᱣᱟ ᱨᱟᱯᱟᱪᱟᱜ ᱵᱟᱵᱚᱫ ᱛᱮ ᱛᱮᱦᱮᱧ 1 ᱡᱩᱱ 2023 ᱦᱤᱞᱳᱜ ᱵᱤᱨ ᱥᱚᱦᱤᱫ ᱵᱩᱫᱷᱩ ᱵᱷᱚᱜᱚᱛ ᱵᱷᱚᱵᱚᱱ, ᱦᱚᱨᱢᱩ, ᱨᱟᱸᱪᱤ ᱨᱮ 11 ᱵᱟᱡᱮ ᱢᱤᱫᱴᱟᱝ ᱫᱩᱯᱲᱩᱵ ᱠᱚ ᱥᱟᱯᱲᱟᱣ ᱟᱠᱟᱫᱼᱟ᱾ ᱟᱨ ᱱᱚᱣᱟ ᱫᱩᱯᱲᱩᱵ ᱨᱮ ᱢᱟᱹᱡᱷᱤ ᱵᱟᱵᱟ, ᱯᱟᱨᱜᱟᱱᱟ ᱵᱟᱵᱟ, ᱵᱩᱫᱽᱫᱷᱤᱡᱤᱵᱤ, ᱥᱟᱢᱟᱡᱤᱠ ᱠᱟᱹᱢᱤᱭᱟᱹ ᱠᱚ ᱥᱮᱴᱮᱨ ᱠᱚ ᱛᱟᱦᱮᱱᱟ᱾ ᱟᱨ ᱱᱚᱣᱟ ᱫᱩᱯᱲᱩᱵ ᱦᱚᱛᱮᱛᱮ ᱚᱞᱪᱤᱠᱤ ᱪᱤᱠᱟᱹᱛᱮ ᱡᱷᱟᱲᱠᱷᱚᱸᱰ ᱯᱚᱱᱚᱛ ᱨᱮ ᱞᱟᱹᱜᱩᱜᱼᱟ ᱟᱨ ᱚᱞᱪᱤᱠᱤ ᱞᱤᱯᱤ ᱪᱤᱠᱟᱹᱛᱮ ᱡᱷᱟᱲᱠᱷᱚᱸᱰ ᱯᱚᱱᱚᱛ ᱨᱮᱱ ᱯᱟᱹᱴᱷᱩᱣᱟᱹ ᱠᱚ ᱯᱟᱲᱦᱟᱣ ᱫᱟᱲᱮᱭᱟᱜᱼᱟ, ᱱᱚᱣᱟ ᱠᱚ ᱵᱟᱵᱚᱫ ᱛᱮᱜᱮ ᱫᱟᱨᱟᱭ ᱠᱟᱱ ᱚᱠᱛᱚ ᱨᱮ ᱢᱟᱨᱟᱝ ᱦᱩᱞᱥᱟᱹᱭ ᱤᱫᱤ ᱠᱟᱛᱮ ᱦᱚᱸᱠᱚ ᱜᱟᱞᱚᱪ ᱜᱚᱴᱟᱭᱟ᱾ ᱱᱚᱣᱟ ᱨᱮᱱ ᱞᱟᱹᱣᱲᱤᱭᱟᱹ ᱞᱮᱠᱟᱛᱮ ᱢᱟᱹᱡᱷᱤ ᱵᱟᱵᱟ ᱫᱩᱨᱜᱟᱪᱚᱨᱚᱱ ᱢᱩᱨᱢᱩ, ᱥᱚᱢᱟᱡᱽ ᱥᱮᱵᱤᱠ ᱥᱩᱠᱩᱢᱟᱨ ᱥᱚᱨᱮᱱ, ᱥᱟᱱᱫᱤᱯ ᱠᱤᱥᱠᱩ, ᱵᱟᱵᱞᱩ ᱠᱤᱥᱠᱩ, ᱡᱚᱭᱚᱱᱛ ᱦᱟᱸᱥᱫᱟ, ᱦᱟᱢᱥᱮᱨ ᱠᱤᱥᱠᱩ, ᱦᱟᱢᱪᱟᱸᱫᱽ ᱠᱤᱥᱠᱩ, ᱩᱠᱤᱞ ᱢᱩᱨᱢᱩ, ᱵᱟᱵᱩᱨᱟᱢ ᱴᱩᱰᱩ, ᱫᱩᱞᱟᱹᱲ ᱪᱟᱸᱫᱽ ᱦᱟᱸᱥᱫᱟ ᱥᱟᱶᱛᱮ ᱟᱨᱦᱚᱸ ᱟᱹᱰᱤ ᱜᱟᱱ ᱜᱚᱢᱠᱮ ᱠᱚ ᱥᱮᱴᱮᱨ ᱠᱚ ᱛᱟᱦᱮᱸ ᱠᱟᱱᱟ᱾ ᱢᱟ ᱛᱚᱵᱮ ᱥᱟᱱᱟᱢ ᱠᱚ ᱢᱩᱪᱟᱹᱫ ᱨᱮ ᱡᱚᱦᱟᱨ᱾